ଦେଖ। ହଁ, ଆରେ, ହଁ, ଓ, ହଁ, ଓ। ᱛᱚ, ᱱᱚᱣᱟ ᱫᱚ ᱛᱤᱦᱤᱧᱟᱜ ᱱᱟᱥᱛᱟ ᱠᱟᱱᱟ ᱜᱟᱛᱮ ᱠᱚ᱾ ᱱᱚᱜᱼᱚᱭ ᱱᱚᱣᱟ ᱫᱚ ᱵᱟᱹᱵᱩ ᱛᱟᱹᱠᱤᱱ ᱥᱩᱡᱤᱧ ᱤᱥᱤᱱᱟᱜ ᱠᱤᱱᱟ᱾ ᱥᱮᱛᱟᱜ ᱨᱮ ᱠᱟᱡᱟᱠ ᱨᱮᱸᱜᱮᱡ ᱠᱟᱫᱮ ᱛᱟᱦᱮᱱᱟ, ᱟᱫᱚ ᱵᱟᱹᱵᱩ ᱥᱩᱡᱤᱧ ᱤᱥᱤᱱ ᱟᱫᱮᱭᱟ᱾ ᱟᱫᱚ ᱤᱧ ᱦᱚᱸ ᱱᱚᱣᱟ ᱜᱤᱧ ᱡᱚᱢᱟ, ᱰᱷᱮᱨ ᱜᱤᱧ ᱤᱥᱤᱱ ᱠᱮᱫᱟ᱾ ᱟᱨ ᱛᱷᱚᱲᱟ ᱜᱟᱱ ᱠᱷᱟᱹᱡᱟᱹᱲᱤᱧ ᱫᱚᱦᱚ ᱟᱠᱟᱫ, ᱪᱟᱱᱟᱪᱩᱨᱤᱧ ᱫᱚᱦᱚ ᱟᱠᱟᱫ, ᱟᱨ ᱟᱭᱳᱣᱟᱜ ᱩᱛᱩᱧ ᱫᱚᱦᱚ ᱟᱠᱟᱫᱟ ᱜᱟᱛᱮ ᱠᱚ᱾ ᱟᱨ ᱱᱩᱠᱤᱱ ᱫᱚ ᱚᱱᱠᱟ, ᱡᱟᱣ ᱩᱫᱷᱟᱨ ᱢᱮ ᱠᱷᱮᱞᱳ᱾ ᱟᱨ ᱫᱮᱠᱷᱚ ᱪᱮᱫ ᱞᱮᱠᱟᱭ ᱯᱷᱮᱰᱚᱜ ᱠᱟᱱᱟ, ᱜᱤᱫᱽᱨᱟᱹ ᱧᱮᱞᱮ ᱛᱤᱧ ᱯᱮ, ᱜᱤᱫᱽᱨᱟᱹ᱾ ᱳ ᱥᱟᱭᱤᱰ ᱥᱮ ᱩᱛᱟᱹᱨᱛᱮ ᱱᱟ ᱵᱤᱴᱤ᱾ ओ ले, कैसे कैसे क्या क्या खाई तू? हाँ? पता नहीं। लो। मम्मी, दो मिनट से प्याज दो। प्याज दो ना। लो। हाँ, जा। बिस्किट ले आओ तो बेटी, और खाएगी क्या? दोनों, दो ठो ले आओ। मम्मी, मैंने तो नहीं बोली थी ये इधर तो। क्या? ये ऐसी छोटा इधर तो मैंने तो नहीं बोली थी। अच्छा, बोलेंगे अब से। सॉरी। तुमको दे रही है, नहीं खाएगी। तुम खाओ ना। नहीं खाएगी बेटी। यहाँ से हटो। ᱥᱢᱟᱨᱴ ᱦᱮ᱾ ᱡᱚᱛᱚ ᱠᱚ ᱡᱚᱦᱟᱨ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ ᱜᱟᱛᱮ ᱠᱚ, ᱟᱥᱚᱜ ᱠᱟᱹᱱᱟᱹᱧ ᱟᱯᱮ ᱦᱚᱸᱯᱮ ᱢᱚᱡᱽ ᱜᱮᱭᱟ᱾ ᱟᱨ ᱤᱧᱟᱹᱜ ᱤᱭᱩᱴᱤᱭᱩᱵ ᱪᱮᱱᱮᱞ ᱥᱟᱱᱛᱷᱟᱞᱤ ᱵᱞᱚᱜᱟᱨ ᱡᱳᱣᱟᱱᱟ, ᱛᱮᱦᱮᱧᱟᱜ ᱱᱚᱣᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱟᱞᱮ ᱥᱮᱛᱟᱜ ᱨᱮ ᱵᱮᱨᱮᱫ ᱠᱟᱛᱮ ᱮᱱᱟᱱ ᱨᱮᱜᱮ ᱞᱮ ᱵᱮᱨᱮᱫ ᱠᱟᱱᱟ᱾ ᱟᱨ ᱵᱟᱹᱵᱩ ᱫᱚ ᱨᱮᱸᱜᱮᱡ ᱠᱟᱫᱮ ᱛᱟᱦᱮᱱᱟ, ᱟᱫᱚ ᱚᱱᱟᱛᱮ ᱥᱩᱡᱤ ᱠᱚᱧ ᱤᱥᱤᱱ ᱠᱮᱫᱟ᱾ ᱛᱮᱦᱮᱧ ᱫᱚ ᱥᱮᱣᱟᱭ ᱫᱚ ᱵᱟᱹᱧ ᱤᱥᱤᱱᱟᱜ ᱠᱤᱱᱟ᱾ ᱟᱨ ᱤᱧ ᱦᱚᱸ ᱚᱱᱟᱜᱤᱧ ᱡᱚᱢᱮᱫ ᱠᱟᱱᱟ᱾ ᱟᱫᱚ ᱤᱧᱟᱹᱜ ᱱᱟᱥᱛᱟ ᱫᱚ ᱱᱚᱜᱼᱚᱭ ᱟᱹᱜᱩ ᱴᱷᱤᱠ ᱟᱠᱟᱫᱼᱟ᱾ ᱚᱸᱰᱮᱧ ᱟᱹᱜᱩ ᱴᱷᱤᱠ ᱠᱟᱜᱼᱟ, ᱚᱱᱟᱧ ᱡᱚᱢᱟ᱾ ᱟᱨ ᱵᱤᱴᱤ ᱛᱟᱹᱠᱤᱱ ᱫᱚ ᱩᱱᱠᱤᱱ ᱫᱚ ᱚᱱᱟ ᱵᱚᱞᱮ ᱜᱟᱛᱮ ᱵᱟᱲᱟᱭ ᱠᱟᱱᱟ ᱠᱤᱱ᱾ ᱟᱨ ᱪᱚᱞᱚ ᱛᱚᱵᱮ ᱴᱷᱤᱠ ᱜᱮᱭᱟ, ᱱᱟᱥᱛᱟᱧ ᱡᱚᱢ ᱠᱟᱜ ᱞᱮᱜᱮ, ᱤᱥᱠᱮ ᱵᱟᱫ ᱞᱟᱦᱟ ᱥᱮᱫ ᱪᱮᱫ ᱞᱮ ᱪᱤᱠᱟᱹᱭᱟ ᱱᱟᱦᱟᱜ, ᱵᱷᱤᱰᱤᱭᱳ ᱨᱮ ᱛᱟᱦᱮᱱ ᱯᱮ᱾ ᱛᱚ ᱜᱟᱛᱮ ᱠᱚ, ᱱᱩᱠᱤᱱ ᱜᱤᱫᱽᱨᱟᱹ ᱯᱮ ᱧᱮᱞᱮᱫ ᱠᱤᱱᱟ, ᱵᱟᱛᱷᱨᱩᱢ ᱨᱮᱠᱤᱱ ᱵᱚᱞᱚᱭᱮᱱᱟ ᱟᱨ ᱰᱟᱹᱵᱽᱨᱟᱹᱜ ᱠᱤᱱ ᱞᱟᱜᱟᱣᱱᱟ᱾ ᱤᱧ ᱫᱚ ᱦᱟᱸᱰᱮ ᱛᱷᱚᱲᱟ ᱜᱟᱱ ᱱᱟᱜ ᱩᱛᱩ ᱵᱟᱹᱧ ᱥᱟᱹᱛ ᱠᱟᱜ ᱛᱟᱦᱮᱱᱟ, ᱥᱟᱹᱛ ᱠᱤᱫᱟᱹᱧ ᱱᱤᱛᱚᱜ ᱫᱚ᱾ ᱟᱨ ᱦᱟᱱᱠᱤᱱ ᱵᱟᱱᱟᱨ ᱜᱤᱫᱽᱨᱟᱹ ᱠᱤᱱ ᱵᱚᱞᱚᱭᱮᱱᱟ᱾ बेटा, पानी मत डालो, माथा से पानी मत डालो। ᱛᱚ ᱤᱧ ᱦᱚᱸᱧ ᱪᱟᱞᱟᱜᱼᱟ, ᱤᱧ ᱰᱟᱹᱵᱽᱨᱟᱹ ᱰᱷᱚᱲᱚᱡ ᱰᱩᱡ ᱠᱟᱱᱟ ᱟᱨ ᱤᱧ ᱦᱚᱸᱧ ᱰᱟᱹᱵᱽᱨᱟᱹᱜᱼᱟ᱾ ᱟᱭᱢᱟ ᱥᱚᱢᱚᱭ ᱦᱩᱭᱱᱟ, ᱦᱟᱱᱮ 10:30 ᱵᱟᱡᱮᱭᱮᱱᱟ ᱜᱟᱛᱮ ᱠᱚ, 10:30᱾ ᱦᱮᱸ, ᱤᱧ ᱰᱟᱹᱵᱽᱨᱟᱹ ᱠᱟᱱᱟ ᱠᱤᱱ᱾ ᱨᱮᱭᱟᱲ ᱫᱤᱱ ᱫᱚ ᱵᱟᱛᱷᱨᱩᱢ ᱵᱚᱞᱚ ᱦᱚᱸ ᱮᱠᱫᱚᱢ ᱠᱤᱱ ᱨᱟᱜ ᱮᱫ ᱛᱟᱦᱮᱱᱟ, ᱟᱨ ᱱᱤᱛᱚᱜ ᱧᱮᱞ ᱠᱤᱱ ᱯᱮ, ᱱᱟᱥᱛᱟ ᱵᱟᱲᱟ ᱠᱟᱛᱮ ᱵᱤᱴᱤ ᱩᱰᱩᱠᱚᱜ ᱠᱟᱱᱟᱭ ᱥᱮ, ᱦᱚᱸ ᱥᱟᱵᱚᱱ ᱚᱸᱰᱮ ᱛᱟᱭ᱾ ᱵᱤᱴᱤ ᱫᱚ ᱵᱚᱞᱮ ᱜᱟᱛᱮᱜ ᱠᱟᱱᱟ, ᱜᱟᱛᱮ ᱠᱚ ᱧᱮᱞᱮ ᱯᱮ᱾ ᱟᱨ ᱵᱟᱹᱵᱩ ᱫᱚ ᱡᱟᱹᱯᱤᱫ ᱟᱠᱟᱫᱟ ᱦᱟᱸᱰᱮ᱾ ᱩᱞᱮ ᱮᱱᱟᱱ ᱞᱤᱧ ᱰᱟᱹᱵᱽᱨᱟᱹ ᱥᱟᱯᱷᱟ ᱵᱟᱲᱟᱭᱮᱱᱟᱞᱮ, ᱫᱟᱠᱟ ᱠᱚᱞᱮ ᱡᱚᱢ ᱥᱟᱹᱛ ᱵᱟᱲᱟ ᱠᱮᱫᱟ᱾ ᱟᱫᱚ ᱰᱟᱹᱵᱽᱨᱟᱹ ᱥᱟᱯᱷᱟ ᱠᱟᱛᱮ ᱥᱩᱱᱩᱢ ᱠᱚ ᱵᱟᱹᱧ ᱚᱡᱚᱜ ᱟᱜ ᱠᱤᱱᱟ᱾ ᱦᱮᱸ, ᱩᱫᱽᱜᱟᱹᱨ ᱫᱤᱱ ᱫᱚ ᱮᱱᱛᱮᱫ ᱮᱱᱦᱚᱸ ᱵᱚᱞᱮ ᱛᱷᱚᱲᱟ ᱛᱷᱚᱲᱟ ᱚᱱᱟ ᱵᱮᱵᱤ ᱡᱚᱱᱥᱚᱱ ᱫᱚ ᱢᱚᱡᱽ ᱜᱮ ᱟᱹᱭᱠᱟᱹᱜᱼᱟ᱾ ᱟᱨ ᱵᱤᱴᱤ ᱫᱚ ᱵᱚᱞᱮ ᱱᱤᱛᱚᱜ ᱫᱚᱭ ᱜᱟᱛᱮᱜ ᱠᱟᱱᱟ᱾ ᱡᱟᱹᱯᱤᱫ ᱠᱷᱚᱡ ᱮ ᱵᱮᱨᱮᱫ ᱮᱱᱟ ᱱᱩᱭ ᱫᱚ᱾ ᱟᱫᱚ ᱪᱮᱫ ᱦᱚᱸᱜᱼᱚᱭ ᱱᱚᱝᱠᱟ ᱱᱩᱭ ᱫᱚ ᱵᱟᱭ ᱡᱟᱹᱯᱤᱫᱟ᱾ ᱱᱮ ᱦᱚᱲ ᱪᱮᱫ ᱮᱢ ᱡᱟᱹᱯᱤᱫᱟ? ᱥᱟᱹᱛ ᱵᱟᱲᱟ ᱠᱟᱛᱮ ᱱᱩᱭ ᱢᱟᱭ ᱵᱮᱨᱮᱫ ᱮᱱᱟ ᱢᱟ᱾ ᱟᱫᱚ ᱱᱩᱭ ᱡᱟᱹᱯᱤᱫ, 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 ᱰᱟᱹᱵᱽᱨᱟᱹ ᱠᱟᱛᱮ ᱡᱟᱹᱯᱤᱫ ᱠᱮᱫᱟᱭ ᱵᱚᱞᱮ᱾ ᱞᱟᱦᱟᱨᱮ ᱢᱤᱫ ᱜᱷᱟᱹᱲᱤᱡ ᱱᱟᱥᱮᱱᱟᱜ ᱡᱟᱹᱯᱤᱫ ᱠᱮᱫᱟ, ᱰᱟᱹᱵᱽᱨᱟᱹ ᱥᱟᱹᱛ ᱠᱟᱛᱮ ᱡᱟᱹᱯᱤᱫ ᱠᱮᱫᱟ᱾ ᱟᱫᱚ ᱱᱩᱭ ᱵᱮᱨᱮᱫ ᱮᱱᱟ, ᱵᱟᱹᱵᱩ ᱫᱚ ᱩᱱᱤ ᱡᱟᱹᱯᱤᱫ ᱠᱟᱜ ᱜᱮ, ᱦᱟᱱᱮ ᱦᱟᱸᱰᱮ ᱜᱤᱛᱤᱡ ᱠᱟᱱᱟ᱾ ᱟᱨ ᱱᱚᱜᱼᱚᱭ ᱱᱤᱭᱟᱹ ᱠᱚ ᱵᱤᱴᱤ ᱫᱚ ᱚᱱᱮ ᱜᱟᱛᱮᱭᱮᱱᱟ, ᱚᱱᱟ ᱠᱤᱛᱟᱹᱵ ᱠᱚ ᱵᱩᱠ ᱪᱤᱨᱟᱹᱣ ᱠᱟᱫᱟ, ᱟᱫᱚᱢ ᱫᱚ ᱪᱤᱨᱟᱹ ᱜᱮᱭᱟ᱾ ᱟᱨ ᱚᱱᱟ ᱵᱚᱞ ᱚᱠᱟ ᱥᱮᱫ ᱪᱚᱭ ᱧᱟᱢ ᱠᱮᱫᱟ, ᱱᱚᱜᱼᱚᱭ ᱦᱟᱞᱟᱝ ᱟᱹᱜᱩ ᱠᱮᱫᱟ, ᱱᱚᱣᱟ ᱥᱚᱸᱜᱮ ᱜᱟᱛᱮᱜ ᱠᱟᱱᱟ ᱵᱚᱞᱮ᱾ ᱛᱷᱟᱹᱭᱟᱹᱭ ᱢᱮ ᱵᱤᱴᱤ, ᱵᱚᱞ ᱠᱷᱮᱞᱮᱜᱤ, ᱮᱱᱮ ᱵᱚᱞ ᱥᱚᱸᱜᱮ ᱜᱟᱛᱮᱜ ᱠᱟᱱᱟ ᱱᱤᱛᱚᱜ ᱫᱚ᱾ ᱦᱟᱯᱟᱜ ᱯᱮᱴᱤᱧ ᱦᱚᱨᱚᱜ ᱠᱟᱫᱮ ᱛᱟᱦᱮᱱᱟ, ᱚᱱᱟᱭ ᱥᱩᱥᱩ ᱠᱮᱫᱟ ᱟᱨ ᱦᱟᱯ ᱵᱟᱞᱟ ᱵᱟᱹᱧ ᱧᱟᱢ ᱜᱚᱫ ᱞᱮᱫᱟ, ᱱᱤᱭᱟᱹᱜᱤᱧ ᱧᱟᱢ ᱜᱚᱫ ᱠᱮᱫᱟ᱾ ᱤᱥ, ᱢᱚᱡᱮ ᱟᱹᱭᱠᱟᱹᱣ ᱠᱷᱟᱡ ᱫᱚᱭ ᱜᱟᱛᱮᱜ ᱜᱮᱭᱟ, ᱦᱚᱲᱢᱚ ᱨᱮ ᱥᱩᱠ ᱵᱟᱭ ᱟᱹᱭᱠᱟᱹᱣᱟ ᱛᱚ ᱩᱱ ᱥᱚᱢᱚᱭ ᱵᱟᱭ ᱜᱟᱛᱮᱜᱼᱟ᱾ ᱟᱨ ᱱᱤᱛ ᱵᱮᱞᱟ ᱫᱚᱭ ᱜᱟᱛᱮᱜ ᱜᱮᱭᱟ, ᱥᱟᱹᱛ ᱵᱟᱲᱟ ᱠᱟᱛᱮ ᱫᱚ ᱱᱚᱜᱼᱚ ᱱᱚᱝᱠᱟᱧ ᱫᱩᱲᱩᱵ ᱠᱚᱜᱼᱟ ᱛᱚ, ᱤᱧ ᱫᱩᱲᱩᱵ ᱠᱚᱜ ᱠᱷᱟᱡ ᱫᱚᱭ ᱜᱟᱛᱮᱜ ᱜᱮᱭᱟ᱾ ᱟᱨ ᱡᱚᱵ ᱫᱟᱠᱟ ᱩᱛᱩᱭᱟᱹᱧ, ᱛᱷᱟᱹᱨᱤ ᱵᱟᱹᱴᱤᱧ ᱜᱟᱥᱟᱣ ᱢᱟᱸᱡᱟᱣᱟ, ᱠᱤᱪᱨᱤᱡ ᱥᱟᱯᱷᱟ, ᱩᱱ ᱥᱚᱢᱚᱭ ᱵᱟᱭ ᱛᱷᱤᱨᱚᱜᱼᱟ᱾ ᱱᱩᱭ ᱫᱚ ᱵᱚᱞᱮ ᱚᱱᱠᱟ ᱟᱡ ᱯᱷᱮᱰ ᱨᱮᱜᱮ ᱛᱟᱦᱮᱱ ᱢᱮ ᱛᱚ ᱴᱷᱤᱠ ᱜᱮᱭᱟ᱾ ᱟᱫᱚ ᱱᱤᱛᱚᱜ ᱫᱚ ᱱᱚᱜᱼᱚᱭ ᱥᱚᱢᱚᱭ ᱦᱩᱭ ᱠᱟᱱᱟ, ᱦᱟᱱᱮ ᱦᱟᱸᱰᱮ ᱧᱮᱞ ᱫᱟᱲᱮᱭᱟᱜ ᱠᱟᱱᱟ ᱯᱮ, 2 ᱵᱟᱡᱮ ᱦᱩᱭ ᱠᱟᱱᱟ ᱜᱟᱛᱮ ᱠᱚ᱾ ᱟᱨ ᱤᱧ ᱫᱚ ᱫᱤᱱ ᱨᱮᱫᱚ ᱠᱟᱹᱵᱷᱤ ᱵᱟᱹᱧ ᱡᱤᱨᱟᱹᱣ ᱞᱟᱜᱟᱣ ᱠᱟᱱᱟ᱾ ᱡᱚᱵ ᱥᱮ ᱜᱤᱫᱽᱨᱟᱹ ᱮᱸᱜᱟᱛ ᱠᱟᱨᱟ ᱛᱚ ᱠᱟᱹᱵᱷᱤ ᱵᱟᱹᱧ ᱡᱤᱨᱟᱹᱣ ᱞᱟᱜᱟᱣ ᱠᱟᱱᱟ ᱫᱤᱱ ᱨᱮᱫᱚ᱾ ᱩᱱᱤ ᱢᱟ ᱮᱵᱷᱮᱱ ᱮᱱ, ᱩᱱᱤ ᱢᱟ ᱜᱟᱛᱮ ᱡᱚᱝ ᱠᱟᱱ᱾ ᱢᱟ ᱟᱫᱚ ᱟᱢ ᱫᱚ ᱪᱮᱫ ᱞᱮᱠᱟᱢ ᱡᱟᱹᱯᱤᱫ ᱠᱟᱜᱼᱟ? ᱢᱟ, ᱡᱚᱛᱚᱣᱟᱜ ᱤᱧ ᱥᱟᱹᱛᱟ ᱟᱨ ᱱᱩᱭ ᱫᱚᱭ ᱵᱮᱨᱮᱫᱼᱟ᱾ ᱰᱟᱹᱵᱽᱨᱟᱹ ᱠᱟᱛᱮ ᱤᱧ ᱜᱤᱛᱤᱡ ᱠᱟᱫᱮᱭᱟ, ᱛᱚ ᱤᱧ ᱫᱚ ᱚᱱᱮ ᱫᱟᱠᱟ ᱞᱤᱧ ᱡᱚᱢ ᱠᱮᱫᱟ, ᱛᱷᱟᱹᱨᱤ ᱵᱟᱹᱴᱤᱧ ᱥᱟᱯᱷᱟ ᱠᱮᱫᱟ᱾ ᱦᱟᱸ, ᱩᱥᱢᱮ ᱢᱚᱛ ᱞᱮᱵᱮᱫ ᱠᱟᱨᱚ᱾ ᱟᱨ ᱮᱱᱮ ᱠᱤᱪᱨᱤᱡ ᱠᱚ ᱪᱷᱟᱹᱛᱤᱧ ᱛᱟᱥᱮ ᱦᱚᱴᱚ ᱠᱟᱫᱟ ᱡᱟᱹᱯᱤᱫ ᱠᱟᱛᱮ᱾ ᱟᱨ ᱤᱱᱟᱹ ᱛᱮᱜᱮ ᱱᱚᱜᱼᱚᱭ ᱮ ᱵᱮᱨᱮᱫ ᱮᱱᱟ᱾ ᱫᱩᱲᱩᱵ ᱠᱟᱱ, ᱱᱟᱥᱮᱱᱟᱜ ᱵᱷᱤᱰᱤᱭᱳ ᱮᱰᱤᱴᱤᱝ ᱢᱮᱱᱮᱫ ᱠᱟᱱ ᱛᱟᱦᱮᱱᱟ, ᱟᱹᱣᱨᱤᱧ ᱟᱯᱞᱳᱰᱟ ᱵᱚᱨᱚᱝ ᱪᱚᱝ ᱵᱟᱹᱧ ᱮᱰᱤᱴ ᱟᱠᱟᱫ ᱛᱮ᱾ ᱟᱨ ᱱᱚᱜᱼᱚᱭ ᱢᱟᱭ ᱵᱮᱨᱮᱫ ᱮᱱᱟ᱾ ᱵᱮᱨᱮᱫ ᱵᱮᱨᱮᱫ ᱤᱧ ᱦᱟᱹᱢᱵᱩᱫ ᱦᱟᱹᱢᱵᱩᱫ ᱤᱧ ᱢᱮᱱᱮᱫ ᱠᱟᱱ ᱛᱟᱦᱮᱱᱟ, ᱵᱟᱭ ᱡᱟᱹᱯᱤᱫ ᱞᱮᱫᱟ᱾ ᱱᱚᱜᱼᱚᱭ ᱜᱟᱛᱮ ᱡᱚᱝ ᱠᱟᱱᱟᱭ ᱱᱤᱛᱚᱜ ᱫᱚ᱾ ᱤᱱᱟᱹ ᱛᱮᱜᱮ ᱟᱨᱦᱚᱸ ᱟᱡ ᱯᱟᱯᱟ ᱯᱷᱳᱱ ᱦᱮᱡ ᱮᱱᱟ᱾ ᱯᱟᱯᱟ, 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 ᱯᱟᱯᱟ᱾ ᱟᱫᱚ ᱱᱚᱛᱮ ᱵᱟᱨᱦᱮ ᱞᱤᱧ ᱩᱰᱩᱠ ᱮᱱᱟ᱾ ᱯᱟᱯᱟ, ᱯᱟᱯᱟ᱾ ए बेटी, बुक कहाँ है बेटी? Book, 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 book. Book, book कहाँ है? देखो, उधर में है, उधर में, उधर में देखो, तुम फाड़ दिया, देखो, इधर में। हाँ, देखो, हाँ, देखो। ᱟᱨᱮ, ᱮᱱᱮ ᱵᱩᱠ ᱵᱩᱡᱷᱟᱹᱣ ᱫᱟ ᱡᱚᱛᱚ, ᱧᱮᱞᱮ ᱯᱮ ᱵᱩᱠ᱾ ᱦᱟᱸ, ᱵᱷᱮᱨᱤ ᱜᱩᱰ ᱜᱟᱨᱞ᱾ ᱵᱩᱠ, ᱱᱚᱜᱼᱚᱭ ᱧᱮᱞᱮ ᱯᱮ, ᱵᱩᱠ ᱮ ᱟᱹᱜᱩ ᱟᱹᱫᱤᱧᱟ, ᱵᱩᱡᱷᱟᱹᱣ ᱠᱮᱫ ᱛᱤᱧᱟᱭ᱾ ᱟᱹᱰᱤ ᱢᱚᱡᱽ ᱵᱤᱴᱤ ᱛᱤᱧ, ᱵᱩᱠ ᱮ ᱵᱩᱡᱷᱟᱹᱣᱟ ᱡᱚᱛᱚ᱾ ᱦᱟᱸ, ᱵᱩᱠ ᱞᱮ ᱟ, ᱴᱷᱤᱠ, ᱵᱷᱮᱨᱤ ᱜᱩᱰ᱾ हाँ, ला। हाँ, ला बेटी, बुक है? बुक? हाँ, कहाँ रखेगी? ᱚᱱᱟ ᱠᱷᱟᱴᱤᱭᱟ ᱨᱮ ᱤᱫᱤ᱾ हाँ, ᱵᱷᱮᱨᱤ ᱜᱩᱰ᱾ और कहाँ घुसेगी? देखो भैया क्या क्या कर दिया है, गिरा दिया। ᱳ, ᱱᱚᱛᱮ ᱨᱮ ᱵᱩᱠ ᱵᱟᱪᱷᱟ ᱢᱮᱱᱟᱜᱼᱟ, ᱚᱱᱟᱭ ᱟᱹᱜᱩᱭ ᱞᱟᱹᱜᱤᱫ ᱱᱚᱜᱼᱚᱭ ᱱᱚᱰᱮ ᱢᱮᱱᱟᱜᱼᱟ᱾ ᱪᱮᱠᱟᱭ ᱟᱹᱜᱩᱭᱟ ᱵᱚᱞᱮ? ए, कहाँ घुस गई? कहाँ घुस गई? ᱦᱚᱸᱜᱼᱚ ᱱᱚᱝᱠᱟ ᱪᱟᱵᱟᱣ ᱠᱟᱜᱼᱟᱭ᱾ ᱱᱚᱣᱟ ᱫᱚ ᱵᱟᱹᱵᱩᱭ ᱚᱱᱠᱟ ᱪᱟᱵᱟᱣ ᱠᱟᱜᱼᱟ, ᱜᱟᱛᱮ ᱠᱚ, ᱛᱟᱹᱠᱤᱭᱟᱹ ᱠᱚ, ᱚᱱᱟ ᱠᱚᱨᱮ ᱪᱮᱫ ᱠᱚᱪᱚ ᱚᱸᱰᱮᱭ ᱯᱩᱸᱡᱤ ᱠᱟᱜᱼᱟ, ᱛᱩᱠᱟᱹ ᱠᱟᱜᱼᱟᱭ ᱠᱚᱱᱟ ᱨᱮ᱾ ᱟᱭᱢᱟ ᱰᱷᱮᱨ ᱤᱫᱤᱭᱟ, ᱠᱩᱨᱥᱤ ᱠᱚ ᱚᱱᱠᱟᱭ ᱵᱷᱤᱸᱫᱟᱹᱲ ᱠᱟᱜᱼᱟ, ᱦᱟᱱᱮ ᱨᱟᱹᱯᱩᱫ ᱜᱟᱹᱰᱤᱭᱟᱜ ᱛᱮᱭᱟᱨ ᱠᱟᱜ ᱛᱟᱭᱟ᱾ ᱟᱫᱚ ᱚᱱᱟ ᱫᱚ ᱟᱹᱰᱤ ᱠᱩᱥᱤ ᱟᱹᱭᱠᱟᱹᱣᱟ, ᱚᱱᱮ ᱚᱱᱠᱟ ᱵᱟᱲᱟ ᱠᱟᱜᱼᱟ᱾ ᱵᱤᱴᱤ ᱦᱚᱸ ᱟᱫᱚ ᱚᱸᱰᱮ ᱥᱚᱜᱮᱭᱮᱱᱟ, ᱵᱚᱞᱚᱭᱮᱱᱟᱭ ᱵᱚᱞᱮ, ᱟᱨ ᱱᱚᱸᱰᱮ ᱜᱟᱛᱮᱜᱼᱟ, ᱚᱱᱟ ᱜᱟᱹᱰᱤ ᱨᱮ ᱫᱮᱡᱚᱜᱼᱟ᱾ ᱟᱨ ᱚᱱᱟ ᱠᱩᱨᱥᱤ ᱴᱷᱮᱡ ᱢᱮᱱᱟᱜᱼᱟ ᱵᱤᱴᱤ, ᱫᱮᱠᱷᱚ ᱠᱩᱨᱥᱤ ᱠᱮ ᱩᱯᱚᱨ ᱢᱮ ᱭᱮ, ᱚᱱᱮ ᱚᱱᱠᱟ᱾ ᱳᱭ, ᱟᱢ ᱢᱟᱢᱟ᱾ ᱟᱨ ᱤᱧ ᱫᱚ ᱱᱤᱝᱠᱟ ᱜᱤᱧ ᱫᱩᱲᱩᱵ ᱠᱟᱱᱟ ᱜᱟᱛᱮ ᱠᱚ᱾ ᱟᱠ ᱵᱟᱠ ᱜᱮ ᱰᱟᱹᱵᱽᱨᱟᱹ ᱠᱟᱛᱮ ᱟᱠ ᱵᱟᱠ ᱤᱧ ᱦᱚᱨᱚᱜ ᱠᱮᱫᱟ᱾ ᱵᱟᱨᱟ ᱜᱤᱫᱽᱨᱟᱹ ᱢᱤᱫ ᱫᱚᱢ ᱛᱮᱧ ᱰᱟᱹᱵᱽᱨᱟᱹᱭᱮᱫ ᱠᱤᱱᱟ ᱛᱚ, ᱟᱹᱰᱤ ᱜᱷᱟᱹᱲᱤᱡ ᱵᱟᱛᱷᱨᱩᱢ ᱨᱮᱠᱤᱱ ᱛᱟᱦᱮᱱᱟ, ᱨᱮᱭᱟᱲ ᱠᱤᱱᱟ, ᱟᱹᱰᱤ ᱡᱟᱫᱟ ᱜᱷᱟᱹᱲᱤᱡ ᱠᱤᱱ ᱛᱟᱦᱮᱱᱟ ᱛᱮ᱾ ᱞᱟᱦᱟ ᱨᱮᱠᱤᱱ ᱵᱚᱞᱚ ᱟᱠᱟᱱ ᱛᱟᱦᱮᱱᱟ, ᱟᱨᱦᱚᱸ ᱤᱧ ᱵᱚᱞᱚᱭᱮᱱᱟ, ᱠᱤᱪᱨᱤᱡ ᱠᱚᱧ ᱥᱟᱯᱷᱟᱭᱮᱫᱟ, ᱟᱨᱦᱚᱸ ᱤᱧ ᱰᱟᱹᱵᱽᱨᱟᱹᱜ ᱠᱟᱱᱟ, ᱩᱱᱟᱹᱜ ᱜᱷᱟᱹᱲᱤᱡ ᱛᱮᱠᱤᱱ ᱞᱚᱦᱚᱫ ᱪᱟᱵᱟᱣ ᱠᱟᱱᱟ᱾ ᱛᱚ ᱮᱱᱦᱚᱸ ᱡᱟᱦᱟᱸ ᱛᱤᱱᱟᱹᱜ ᱩᱫᱽᱜᱟᱹᱨ ᱫᱤᱱ ᱠᱟᱱᱟ, ᱮᱱᱦᱚᱸ ᱵᱤᱴᱤ ᱫᱚ ᱛᱷᱟᱨ ᱛᱷᱟᱨᱟᱜ ᱜᱮᱭᱟ ᱩᱱᱟᱹᱜ ᱜᱷᱟᱹᱲᱤᱡ ᱫᱟᱜ ᱨᱮ ᱛᱟᱦᱮᱱ ᱫᱚ᱾ ᱚᱱᱟᱛᱮ ᱟᱠ ᱵᱟᱠ ᱪᱮᱫ ᱦᱚᱸ ᱥᱩᱱᱩᱢ ᱵᱟᱹᱧ ᱥᱟᱯᱲᱟᱣ ᱨᱮᱰᱤ ᱠᱟᱱᱟ᱾ ᱵᱤᱴᱤ ᱦᱚᱸᱭ ᱨᱟᱜ ᱮᱫ ᱠᱟᱱᱟ, ᱟᱫᱚ ᱟᱠ ᱵᱟᱠ ᱱᱤᱭᱟᱹᱧ ᱪᱮᱛᱟᱱ ᱨᱮᱧ ᱧᱟᱢ ᱠᱟᱫᱟ, ᱱᱤᱭᱟᱹᱧ ᱦᱚᱨᱚᱜ ᱜᱚᱫ ᱠᱮᱫᱟ᱾ ᱟᱨ ᱵᱤᱴᱤ ᱛᱟᱭᱚᱢ ᱛᱮ ᱦᱚᱵᱚᱨ ᱠᱮᱫᱮᱭᱟᱹᱧ ᱟᱨ ᱡᱟᱹᱯᱤᱫ ᱠᱮᱫᱟ᱾ ᱡᱟᱹᱯᱤᱫ ᱠᱮᱫ ᱠᱷᱟᱡ ᱟᱠ ᱵᱟᱠ ᱩᱱᱤ ᱫᱟᱠᱟ ᱠᱚᱧ ᱡᱚᱢ ᱠᱮᱫᱟ, ᱠᱤᱪᱨᱤᱡ ᱠᱚᱧ ᱛᱟᱥᱮ ᱦᱚᱴᱚ ᱠᱮᱫᱟ᱾ ᱤᱱᱟᱹᱜ ᱛᱮᱜᱮ ᱤᱧ ᱫᱟᱠᱟᱧ ᱡᱚᱢ ᱠᱮᱫᱟ, ᱩᱱᱤ ᱵᱮᱨᱮᱫ ᱮᱱᱟ᱾ ᱚᱱᱮ ᱚᱱᱠᱟ ᱜᱮ ᱪᱮᱠᱟᱭ ᱦᱩᱭᱩᱜ ᱢᱟ᱾ ᱚᱱᱮ ᱚᱱᱠᱟ ᱵᱟᱲᱟᱭ ᱠᱟᱱᱟᱭ᱾ ᱟᱹᱰᱤ ᱞᱟᱹᱴᱩᱢ ᱧᱮᱞᱚᱜ ᱠᱟᱱᱟ ᱵᱮᱴᱟ, ᱱᱮᱛᱟᱨ ᱤᱱᱟᱹᱜ ᱛᱮᱜᱮ ᱟᱹᱰᱤ ᱞᱟᱹᱴᱩᱢ ᱧᱮᱞᱚᱜ ᱠᱟᱱᱟ᱾ वाह, बहुत हैंडसम लग रहा है। और बेटी को, रुको, रुको। हाँ, बेटी को भी फोटो देखो। हाँ, अरे यार, कैसे फिसल गई बेटी, जा। ᱳᱞᱮ, ᱫᱟᱜ ᱦᱚᱸ ᱵᱟᱝ ᱦᱤᱨᱤᱡ ᱠᱟᱱᱟ, ᱪᱤᱠᱟᱹᱛᱮ ᱦᱤᱨᱤᱡ? ᱦᱮᱸ, ᱚ, ᱦᱮᱸ᱾ ᱵᱤᱴᱤ ᱫᱚ ᱱᱩᱭ ᱛᱷᱤᱨ ᱮᱱᱟ, ᱵᱷᱤᱸᱫᱟᱹᱲ ᱮᱱᱟ ᱮᱸᱰᱮ᱾ ᱪᱮᱠᱟ ᱪᱚᱭ ᱞᱮᱸᱡᱮᱫ ᱮᱱ ᱱᱚᱸᱰᱮ, ᱵᱩᱡᱷᱟᱹᱣ ᱜᱮ ᱵᱟᱹᱧ ᱧᱟᱢ ᱞᱮᱫᱟ᱾ ᱠᱷᱟᱡ ᱫᱟᱜ ᱦᱚᱸ ᱵᱟᱝ ᱦᱤᱨᱤᱡ ᱛᱟᱦᱮᱸ ᱠᱟᱱᱟ᱾ ᱱᱚᱜᱼᱚᱭ ᱞᱮᱸᱡᱮᱨ ᱜᱮ ᱟᱹᱭᱠᱟᱹᱜ ᱠᱟᱱᱟ, ᱢᱮᱱᱠᱷᱟᱱ ᱚᱸᱰᱮ ᱪᱮᱫ ᱪᱚ ᱦᱤᱨᱤᱡ ᱟᱠᱟᱱᱟ, ᱯᱟᱣᱰᱟᱨ᱾ पेपर था ना। पेपर था। और इधर पानी था ना। अच्छा, पानी तो नहीं था। इसमें चिपक दिया था और गिर गई। ᱪᱤᱠᱟᱹᱛᱮ ᱤᱭᱟᱹᱭᱮᱱᱟ, ᱢᱟᱹᱭᱞᱟᱹ ᱢᱟᱹᱭᱞᱟᱹ ᱧᱚᱜ ᱧᱮᱞᱚᱜ ᱠᱟᱱᱟ ᱚᱛ᱾ हाँ, देखो, ऊपर में जा। आजा बेटी, आ जाओ, कहाँ चढ़ जा रही है? आओ, आ जा। काहे चढ़ गई वहाँ? ए बेटा, गाड़ी दे दो ना बेटी को। बेटी को गाड़ी दे दो ना, देखो रो रही है। अच्छा, अभी रोई है ना, नया वाला, तुम्हारा नया वाला दे दो, अभी रोई है बेटी, चुप हो जाएगी। हाँ। नहीं टुटाएगी। ᱵᱟᱹᱵᱩ ᱢᱟ ᱱᱚᱣᱟ ᱠᱤᱪᱨᱤᱡ ᱦᱚᱨᱚᱜ ᱠᱟᱛᱮ ᱢᱟ ᱟᱹᱰᱤ ᱞᱟᱹᱴᱩᱭ ᱧᱮᱞᱚᱜ ᱠᱟᱱ ᱱᱚᱜᱼᱚᱭ᱾ ᱱᱚᱣᱟ ᱠᱤᱪᱨᱤᱡ ᱦᱚᱨᱚᱜ ᱠᱟᱛᱮ ᱢᱟ ᱟᱹᱰᱤ ᱞᱟᱹᱴᱩ ᱛᱮᱦᱮᱧ ᱢᱟᱧ ᱧᱮᱞᱮᱫ ᱢᱮ ᱵᱮᱴᱟ᱾ आज तो तुम बड़ा लग रहा है बेटा। देखो, ये भी तो बड़ा है। ये भी तो बड़ा है, इसीलिए बड़ा लग रहा है। ᱠᱟᱞᱟᱨ ᱜᱮ ᱚᱱᱠᱟᱱ ᱜᱮᱭᱟ, ᱚᱱᱟᱛᱮ ᱟᱹᱰᱤ ᱥᱤᱱᱤᱭᱟᱨ ᱮ ᱧᱮᱞᱚᱜ᱾ ᱠᱟᱞᱟᱨ ᱜᱮ ᱚᱱᱠᱟᱱ ᱜᱮᱭᱟ, ᱵᱟᱝ ᱫᱚ ᱪᱮᱫ, ᱚᱱᱟᱛᱮ ᱞᱟᱹᱴᱩ ᱜᱤᱧ ᱧᱮᱞᱮ ᱠᱟᱱᱟ ᱛᱮᱦᱮᱧ ᱫᱚ᱾ ᱵᱟᱝ ᱫᱚ ᱠᱤᱪᱨᱤᱡ ᱞᱟᱹᱴᱩ ᱜᱮ, ᱮᱠᱮᱱ ᱠᱟᱹᱴᱤᱡ ᱠᱟᱹᱴᱤᱡ ᱟᱜ ᱤᱧ ᱦᱚᱨᱚᱜ ᱟᱭ ᱠᱟᱱ ᱛᱟᱦᱮᱱᱟ, ᱚᱱᱟᱛᱮ ᱠᱟᱹᱴᱤᱡ᱾ ᱢᱟᱨᱮᱭᱟᱜ ᱠᱚ ᱪᱮᱫ ᱠᱚ᱾ ᱟᱨ ᱥᱠᱩᱞ ᱨᱮᱦᱚᱸ ᱵᱟᱹᱧ ᱵᱷᱚᱨᱛᱤ ᱠᱟᱫᱮᱭᱟ ᱞᱟᱹᱴᱩ᱾ ᱪᱚ ᱛᱚᱵᱮ ᱜᱟᱛᱮ ᱠᱚ, ᱴᱷᱤᱠ ᱜᱮᱭᱟ, ᱮᱠᱮᱱ ᱤᱧ ᱫᱚ ᱵᱟᱹᱧ ᱨᱮᱰᱤ ᱠᱟ, ᱵᱟᱹᱧ ᱰᱟᱹᱵᱽᱨᱟᱹᱣ ᱠᱟᱱᱟ, ᱢᱟᱨᱮᱭᱟᱜ ᱤᱧ ᱤᱭᱟᱹ ᱦᱚᱨᱚᱜ ᱟᱠᱟᱫ, ᱟᱹᱲᱤᱥ ᱜᱤᱧ ᱧᱮᱞᱚᱜ ᱠᱟᱱᱟ, ᱚᱱᱟᱛᱮ ᱤᱧ ᱫᱚ ᱵᱟᱹᱧ ᱩᱫᱩᱜᱚᱜ ᱠᱟᱱᱟ᱾ ᱜᱤᱫᱽᱨᱟᱹ ᱜᱤᱧ ᱩᱫᱩᱜ ᱮ ᱠᱟᱱᱟ᱾ ᱟᱫᱚ ᱵᱟᱹᱵᱩ ᱫᱚ ᱚᱱᱟ ᱟᱹᱰᱤ ᱠᱩᱥᱤᱭᱮᱱᱟ ᱛᱮᱦᱮᱧ ᱫᱚ, ᱚᱱᱟᱧ ᱦᱚᱨᱚᱜ ᱠᱟᱣᱫᱮᱭᱟ ᱱᱟᱣᱟᱱᱟᱜ, ᱯᱩᱨᱟᱹ ᱩᱱᱤ ᱦᱤᱞᱟᱹᱣ ᱵᱟᱲᱟᱭ ᱠᱟᱱᱟ᱾ ᱟᱨ ᱜᱟᱱᱟᱭ ᱟᱲᱟᱜ ᱟᱠᱟᱫᱼᱟ ᱥᱟᱱᱛᱷᱟᱞᱤ ᱰᱤᱡᱮ ᱣᱟᱞᱟ᱾ ᱟᱨ ᱵᱤᱴᱤ ᱦᱚᱸᱭ ᱮᱱᱮᱡ ᱠᱟᱱ ᱛᱤᱧᱟᱹ, ᱜᱟᱛᱮ ᱠᱚ ᱧᱮᱞᱮ ᱯᱮ᱾ ᱟᱭ ᱫᱮᱠᱷᱳ᱾ दोनों बच्चा डांस कर रहा है, वेरी गुड। वाह। इस, इस। बेटी भी डांस कर रही है। हाँ, वेरी गुड गर्ल। बेटी भी डांस कर रही है। Good girl. ᱟᱨ ᱵᱤᱴᱤ ᱫᱚ ᱱᱟᱣᱟᱱᱟᱜ ᱫᱚ ᱵᱟᱹᱧ ᱦᱚᱨᱚᱜ ᱟᱫᱮᱭᱟ᱾ ᱦᱟᱱᱟ ᱠᱩᱱᱟ ᱨᱮᱫᱚ ᱵᱟᱹᱵᱩᱭ ᱪᱮᱠᱟ ᱪᱟᱵᱟᱣ ᱠᱟᱜᱼᱟ, ᱚᱸᱰᱮ ᱧᱮᱞ ᱯᱮ᱾ चलो ठीक है, तबे तुम दोनों के लिए बनाएंगे दलिया, हाँ? सूजी बनाए, दलिया नहीं बनाएंगे, सूजी बनाएंगे तब। चलो ठीक है, ᱛᱚᱵᱮ ᱜᱟᱛᱮ ᱠᱚ, ᱵᱷᱤᱰᱤᱭᱳ ᱞᱟᱦᱟ ᱥᱮᱫ ᱛᱟᱦᱮᱱ ᱯᱮ, ᱢᱩᱪᱟᱹᱫ ᱦᱟᱹᱵᱤᱡ ᱪᱮᱫ ᱞᱮ ᱪᱮᱠᱟᱭ ᱠᱟᱱᱟ ᱦᱟᱸᱜ᱾